ᱦᱮᱞᱳ ᱜᱟᱛᱮ ᱠᱚ, ᱡᱚᱛᱚ ᱠᱚᱜᱮ ᱡᱚᱦᱟᱨ, ᱤᱧᱟᱹᱜ ᱫᱚ ᱟᱨ ᱤᱧ ᱯᱮ ᱵᱟᱲᱟᱭ ᱜᱮ, ᱱᱤᱛᱚᱜ ᱫᱚ ᱟᱨᱦᱚᱸ ᱵᱞᱚᱜ ᱵᱷᱤᱰᱤᱭᱳ ᱠᱟᱱᱟ᱾ ᱟᱫᱚ ᱵᱞᱚᱜ ᱵᱷᱤᱰᱤᱭᱳ ᱥᱩᱴ ᱠᱟᱛᱮ ᱛᱮᱦᱮᱧ ᱫᱚ ᱠᱟᱱᱟ ᱥᱳᱢᱵᱟᱨ ᱠᱟᱱᱟ᱾ ᱟᱨ ᱛᱮᱦᱮᱧ ᱟᱨᱦᱚᱸ ᱢᱤᱫᱴᱮᱱ ᱱᱟᱣᱟ ᱵᱞᱚᱜ ᱵᱷᱤᱰᱤᱭᱳ ᱥᱩᱴ ᱞᱟᱹᱜᱤᱫ᱾ ᱵᱞᱚᱜ ᱮᱴᱟᱜ ᱫᱚ ᱪᱮᱫ ᱦᱚᱸ ᱵᱟᱝ, ᱵᱟᱥ ᱠᱷᱟᱹᱞᱤ ᱤᱧ ᱫᱚ ᱵᱞᱚᱜ ᱵᱷᱤᱰᱤᱭᱳ ᱠᱟᱱᱟ ᱱᱚᱰᱮ᱾ ᱟᱯᱮ ᱦᱟᱸᱜ ᱚᱸᱰᱮ ᱜᱮ ᱧᱮᱞ ᱯᱮ ᱵᱞᱚᱜ ᱵᱷᱤᱰᱤᱭᱳ ᱱᱤᱛᱚᱜ ᱫᱚ ᱵᱟᱥ᱾ ᱤᱥᱠᱮ ᱵᱟᱫ 10 ᱢᱤᱱᱤᱴ ᱵᱟᱫ ᱦᱟᱸᱜ ᱱᱤᱛᱚᱜ ᱦᱟᱸᱜ ᱚᱱᱛᱮ ᱪᱟᱞᱟᱜ ᱵᱟᱡᱟᱨ ᱛᱮ, ᱵᱟᱡᱟᱨ ᱛᱮ᱾ ᱚᱱᱛᱮᱱᱟᱜ ᱫᱚ ᱥᱤᱱ ᱫᱚᱧ ᱩᱫᱩᱜ ᱫᱟᱲᱮᱭᱟᱯᱮᱭᱟ, ᱵᱟᱹᱧ ᱩᱫᱩᱜ ᱫᱟᱲᱮᱭᱟᱯᱮᱭᱟ, ᱚᱱᱟ ᱫᱚ ᱠᱳᱭ ᱜᱮᱨᱮᱱᱴᱤ ᱵᱟᱹᱱᱩᱜᱼᱟ᱾ ᱤᱧᱟᱹᱜ ᱫᱚ ᱟᱜᱟᱨ ᱵᱮᱱᱟᱣ ᱨᱮᱭᱟᱜ ᱴᱟᱭᱤᱢ ᱧᱟᱢ ᱠᱷᱟᱱ ᱫᱚ ᱜᱮᱭᱟ, ᱟᱨ ᱵᱟᱹᱧ ᱵᱮᱱᱟᱣ ᱨᱮᱭᱟᱜ ᱴᱟᱭᱤᱢ ᱧᱟᱢ ᱠᱷᱟᱱ ᱫᱚ᱾ ᱟᱨ ᱢᱤᱫᱴᱮᱡ ᱠᱟᱛᱷᱟᱧ ᱞᱟᱹᱭ ᱟᱯᱮ ᱠᱟᱱᱟ, ᱡᱮ ᱠᱤ ᱟᱞᱮ ᱫᱚ ᱜᱟᱯᱟ ᱯᱟᱴᱱᱟ ᱞᱮ ᱪᱟᱞᱟᱜ ᱞᱟᱹᱜᱤᱫ᱾ ᱱᱤᱛᱚᱜ ᱱᱚᱰᱮ ᱠᱟᱹᱢᱤ ᱨᱮ ᱢᱮᱱᱟᱜ ᱞᱮᱭᱟ ᱱᱚᱰᱮ ᱠᱷᱚᱡ᱾ ᱜᱟᱯᱟ ᱯᱟᱴᱱᱟ ᱥᱮᱫ ᱞᱮ ᱪᱟᱞᱟᱜᱼᱟ, ᱯᱟᱴᱱᱟ ᱨᱮᱭᱟᱜ ᱨᱟᱥᱛᱟ ᱥᱮᱫ ᱥᱤᱱ ᱤᱧ ᱩᱫᱩᱜ ᱟᱯᱮᱭᱟ, ᱠᱟᱨ ᱛᱮᱞᱮ ᱪᱟᱞᱟᱜᱼᱟ, ᱮᱴᱟᱜ ᱛᱮᱫᱚ ᱵᱟᱝ᱾ ᱟᱵᱚ ᱱᱚᱰᱮᱱᱟᱜ ᱠᱟᱨ ᱩᱫᱩᱜᱼᱟ ᱥᱮ ᱱᱚᱣᱟ ᱠᱟᱨ ᱜᱮ, ᱱᱚᱣᱟ ᱠᱟᱨ ᱦᱚᱸᱧ ᱩᱫᱩᱜ ᱟᱯᱮᱭᱟ ᱜᱟᱯᱟ ᱥᱮᱛᱟᱜ ᱥᱮᱫ 8:30 ᱵᱟᱡᱮ, 7 ᱵᱟᱡᱮ ᱞᱮᱠᱟ ᱞᱮ ᱩᱰᱩᱠᱚᱜᱼᱟ᱾ ᱤᱥᱠᱮ ᱵᱟᱫ ᱦᱟᱸᱜ ᱚᱱᱛᱮᱱᱟᱜ ᱥᱤᱱ ᱵᱟᱦᱨᱮ ᱥᱮᱫ ᱨᱳᱰ ᱨᱮᱭᱟᱜ ᱧᱮᱞ ᱛᱮ ᱱᱟᱦᱟᱜ ᱨᱳᱰ ᱠᱚ ᱥᱮᱫ ᱜᱚᱴᱟ ᱦᱟᱸᱜ ᱤᱧ ᱩᱫᱩᱜ ᱟᱯᱮᱭᱟ᱾ ᱤᱥᱠᱮ ᱵᱟᱫ